ᱜᱩᱰ ᱢᱚᱨᱱᱤᱝ ᱫᱳᱥᱛᱳ, ᱛᱮᱦᱮᱧ ᱱᱤᱭᱟᱹ ᱵᱷᱤᱰᱤᱭᱳ ᱥᱤᱨᱤᱡᱽ ᱨᱮᱱᱟᱜ ᱰᱮ ᱱᱟᱢᱵᱟᱨ 8 ᱨᱮᱵᱚᱱ ᱯᱳᱸᱪᱷᱟᱣ ᱠᱟᱱᱟ᱾ ᱟᱨ ᱱᱤᱭᱟᱹ ᱰᱮ ᱱᱟᱢᱵᱟᱨ 8 ᱨᱮ ᱛᱮᱦᱮᱧ ᱵᱚᱱ ᱰᱤᱥᱠᱟᱥᱟ ᱡᱮ ᱟᱵᱚ ᱟᱵᱚᱣᱟᱜ ᱞᱚᱠᱥᱭᱚ ᱵᱟᱠᱷᱨᱟ ᱛᱮ ᱟᱵᱚ ᱟᱵᱚᱣᱟᱜ ᱡᱟᱦᱟᱸ ᱣᱟᱨᱠ ᱠᱟᱱᱟ, ᱣᱟᱨᱠ ᱪᱤᱠᱟᱛᱮ ᱠᱚᱱᱴᱤᱱᱤᱭᱩ ᱵᱚᱱ ᱠᱚᱨᱟᱣ ᱤᱫᱤᱭᱟ᱾ ᱥᱳ ᱯᱷᱨᱮᱱᱰ, ᱵᱤᱵᱷᱤᱱᱱᱚ ᱣᱮ ᱢᱮᱱᱟᱜ ᱠᱟᱫᱟ ᱱᱤᱭᱟᱹ ᱣᱟᱨᱠ, ᱟᱵᱚ ᱡᱟᱦᱟᱸ ᱣᱟᱨᱠ ᱠᱟᱱᱟ, ᱱᱤᱭᱟᱹ ᱣᱟᱨᱠ ᱞᱟᱜᱟᱛᱟᱨ ᱠᱚᱱᱴᱤᱱᱤᱭᱩ ᱠᱚᱨᱟᱣ ᱵᱟᱠᱷᱨᱟ ᱛᱮ᱾ ᱦᱟᱭ ᱫᱳᱥᱛᱳ, ᱤᱧ ᱥᱟᱯᱚᱱ ᱥᱚᱨᱮᱱ, ᱥᱟᱱᱛᱟᱲ ᱢᱳᱴᱤᱵᱷᱮᱥᱚᱱᱟᱞ ᱥᱯᱤᱠᱟᱨ ᱥᱟᱶᱛᱮ ᱚᱱᱞᱟᱭᱤᱱ ᱴᱨᱮᱱᱟᱨ᱾ ᱛᱮᱦᱮᱧ ᱡᱟᱦᱟᱸ ᱵᱤᱥᱚᱭ ᱱᱤᱭᱮ ᱵᱚᱱ ᱰᱤᱥᱠᱟᱥᱟ ᱡᱮ ᱟᱵᱚ ᱣᱟᱨᱠ, ᱟᱵᱚ ᱞᱚᱠᱥᱭᱚ ᱵᱟᱠᱷᱨᱟ ᱛᱮ ᱡᱮ ᱣᱟᱨᱠ ᱵᱚᱱ ᱠᱚᱨᱟᱣᱟ ᱥᱮ ᱡᱮ ᱣᱟᱨᱠ ᱠᱚᱨᱟᱣ ᱩᱪᱤᱛ ᱠᱟᱱᱟ, ᱚᱱᱟ ᱣᱟᱨᱠ ᱟᱵᱚ ᱪᱤᱠᱟᱛᱮ ᱞᱟᱜᱟᱛᱟᱨ ᱵᱚᱱ ᱠᱚᱨᱟᱣᱟ, ᱠᱚᱱᱥᱤᱥᱴᱮᱱᱥᱤ ᱪᱤᱠᱟᱛᱮ ᱵᱚᱱ ᱠᱚᱨᱟᱣᱟ, ᱠᱚᱱᱴᱤᱱᱤᱭᱩ ᱵᱮᱥᱤᱥ ᱛᱮ ᱪᱤᱠᱟᱛᱮ ᱵᱚᱱ ᱠᱚᱨᱟᱣᱟ᱾ ᱥᱳ ᱯᱷᱨᱮᱱᱰ, let's start. ᱮᱭᱥᱮ ᱛᱚ ᱫᱳᱥᱛᱳ, ᱟᱵᱚᱣᱟᱜ ᱞᱚᱠᱥᱭᱚ ᱵᱟᱠᱷᱨᱟ ᱛᱮ ᱦᱟᱨ ᱤᱱᱥᱟᱱ ᱚᱱᱟ ᱯᱤᱪᱷᱚᱱ ᱨᱮᱜᱮ ᱞᱟᱜᱟᱣ ᱢᱮᱱᱟᱜ ᱠᱟᱜ ᱵᱚᱱᱟ, ᱚᱱᱟ ᱯᱤᱪᱷᱚᱱ ᱨᱮᱜᱮ ᱞᱟᱜᱟᱛᱟᱨ ᱠᱳᱥᱤᱥ ᱨᱮᱜᱮ ᱢᱮᱱᱟᱜ ᱠᱟᱜ ᱵᱚᱱᱟ᱾ ᱵᱟᱴ ᱢᱤᱫᱴᱮᱡ ᱡᱤᱱᱤᱥ ᱧᱮᱞ ᱧᱟᱢᱚᱜ ᱠᱟᱱᱟ ᱥᱮ ᱟᱭᱰᱮᱱᱴᱤᱯᱷᱟᱭᱚᱜ ᱠᱟᱱᱟ ᱡᱮ ᱟᱵᱚ ᱥᱟᱱᱛᱟᱲ ᱦᱚᱯᱚᱱ ᱩᱯᱚᱨ ᱨᱮ ᱚᱱᱟ ᱞᱚᱠᱥᱭᱚ ᱯᱤᱪᱷᱚᱱ ᱨᱮ ᱠᱳᱥᱤᱥ ᱥᱮ ᱞᱚᱠᱥᱭᱚ ᱯᱤᱪᱷᱚᱱ ᱨᱮ ᱫᱟᱹᱲ ᱟᱵᱚ ᱟᱹᱰᱤ ᱠᱚᱢ ᱧᱮᱞᱚᱜ ᱠᱟᱱᱟ᱾ ᱦᱮᱸ ᱯᱷᱨᱮᱱᱰ, ᱠᱟᱨᱚᱱ ᱪᱮᱫ ᱵᱮᱯᱟᱨ ᱢᱮᱱᱟᱜ ᱠᱟᱫᱟ ᱥᱮ ᱪᱮᱫ ᱠᱟᱨᱚᱱ ᱢᱮᱱᱟᱜ ᱠᱟᱫᱟ, ᱟᱵᱚ ᱱᱤᱛᱚᱜ ᱦᱟᱹᱵᱤᱡ ᱛᱮ ᱵᱟᱵᱚᱱ ᱨᱤᱥᱟᱨᱪ ᱠᱟᱫᱟ ᱡᱮ ᱥᱟᱹᱨᱤᱜᱮ ᱟᱵᱚ ᱥᱟᱱᱛᱟᱲ ᱦᱚᱯᱚᱱ ᱱᱤᱭᱟᱹ ᱟᱵᱚᱣᱟᱜ ᱞᱚᱠᱥᱭᱚ ᱯᱤᱪᱷᱚᱱ ᱨᱮ ᱫᱟᱹᱲ ᱵᱟᱠᱷᱨᱟ ᱛᱮ ᱥᱮ ᱞᱚᱠᱥᱭᱚ ᱯᱤᱪᱷᱚᱱ ᱨᱮ ᱪᱟᱞᱟᱜ ᱵᱟᱠᱷᱨᱟ ᱛᱮ ᱟᱵᱚ ᱪᱮᱫᱟᱜ ᱵᱚᱱ ᱯᱟᱹᱪᱷᱞᱟᱹᱜ ᱠᱟᱱᱟ᱾ ᱦᱮᱸ ᱯᱷᱨᱮᱱᱰ, ᱱᱚᱣᱟ ᱨᱮᱱᱟᱜ ᱠᱟᱨᱚᱱ ᱪᱮᱫ ᱠᱟᱱᱟ? ᱢᱮᱱ ᱯᱟᱨᱯᱟᱥ ᱪᱮᱫ ᱠᱟᱱᱟ ᱡᱮ ᱟᱵᱚ ᱪᱮᱫᱟᱜ ᱵᱚᱱ ᱯᱟᱹᱪᱷᱞᱟᱹᱜ ᱠᱟᱱᱟ? ᱯᱟᱹᱪᱷᱞᱟᱹ ᱨᱮᱱᱟᱜ ᱢᱮᱱ ᱠᱟᱨᱚᱱ ᱪᱮᱫ ᱠᱟᱱᱟ? ᱥᱳ ᱯᱷᱨᱮᱱᱰ, ᱱᱚᱜᱼᱚᱭ ᱡᱮ ᱢᱤᱫᱴᱮᱡ ᱵᱮᱯᱟᱨ ᱟᱵᱚ ᱞᱚᱠᱥᱭᱚ ᱵᱟᱠᱷᱨᱟ ᱛᱮ ᱡᱟᱦᱟᱸ ᱞᱟᱦᱟ ᱩᱪᱤᱛ ᱠᱟᱱ ᱛᱟᱵᱚᱱᱟ, ᱵᱟᱴ ᱟᱵᱚ ᱞᱟᱦᱟ ᱵᱚᱫᱚᱞ ᱛᱮ ᱟᱵᱚ ᱩᱞᱴᱟᱹᱣ ᱛᱮ ᱵᱮᱠ ᱵᱚᱱ ᱦᱟᱛᱟᱣ ᱮᱫᱟ, ᱨᱤᱵᱷᱟᱨᱥ ᱵᱚᱱ ᱦᱟᱛᱟᱣ ᱮᱫᱟ᱾ ᱪᱮᱫᱟᱜ? ᱦᱮᱸ ᱯᱷᱨᱮᱱᱰ, ᱱᱚᱣᱟ ᱟᱹᱰᱤ ᱵᱟᱲᱟᱭ ᱨᱮᱱᱟᱜ ᱵᱤᱥᱚᱭ ᱠᱟᱱᱟ᱾ ᱥᱳ ᱯᱷᱨᱮᱱᱰ, ᱟᱢ ᱡᱩᱫᱤᱢ ᱵᱟᱲᱟᱭ ᱠᱷᱟᱡ ᱡᱮ ᱱᱤᱭᱟᱹ ᱨᱮᱱᱟᱜ ᱚᱵᱚᱥᱥᱳᱭ ᱠᱚᱢᱮᱱᱴ ᱠᱟᱛᱮ ᱤᱢᱟᱹᱧ ᱢᱮ᱾ ᱥᱳ ᱯᱷᱨᱮᱱᱰ, ᱛᱟᱠᱤ ᱦᱚᱲ ᱠᱚ ᱵᱩᱡᱷᱟᱹᱣ ᱧᱟᱢ᱾ ᱥᱳ ᱯᱷᱨᱮᱱᱰ, ᱟᱵᱚ ᱦᱟᱨ ᱤᱱᱥᱟᱱᱟᱜ ᱞᱟᱭᱤᱯᱷ ᱨᱮ ᱟᱭᱢᱟ ᱨᱚᱠᱚᱢ ᱞᱚᱠᱥᱭᱚ ᱦᱩᱭ ᱫᱟᱲᱮᱭᱟᱜᱼᱟ, ᱟᱭᱢᱟ ᱨᱚᱠᱚᱢ ᱯᱟᱨᱯᱟᱥ ᱛᱮ ᱡᱤᱱᱫᱮᱜᱤ ᱞᱟᱦᱟᱜ ᱠᱟᱱᱟ, ᱟᱭᱢᱟ ᱦᱚᱲᱟᱜ ᱞᱟᱭᱤᱯᱷ ᱟᱭᱢᱟ ᱨᱚᱠᱚᱢ ᱢᱟᱧᱡᱤᱞ ᱯᱟᱨᱯᱟᱥ ᱛᱮᱜᱮ ᱜᱨᱳᱜ ᱠᱟᱱᱟ᱾ ᱥᱳ ᱯᱷᱨᱮᱱᱰ, ᱟᱫᱚᱢ ᱦᱚᱲ ᱟᱹᱰᱤ ᱩᱥᱟᱹᱨᱟ ᱟᱠᱚᱣᱟᱜ ᱞᱚᱠᱥᱭᱚ ᱨᱮᱠᱚ ᱯᱳᱸᱪᱷᱟᱜ ᱠᱟᱱᱟ, ᱟᱫᱚᱢ ᱦᱚᱲ ᱛᱷᱚᱲᱟ ᱞᱮᱴ ᱞᱟᱜᱟᱜ ᱠᱟᱱᱟ, ᱥᱚᱢᱚᱭ ᱞᱟᱜᱟᱜ ᱠᱟᱱᱟ, ᱟᱫᱚᱢ ᱦᱚᱲ ᱠᱳᱥᱤᱥ ᱠᱳᱥᱤᱥ ᱠᱟᱛᱮ ᱵᱤᱪ ᱨᱟᱥᱛᱟ ᱨᱮ ᱟᱲᱟᱜ ᱠᱟᱛᱮ ᱠᱚ ᱨᱩᱣᱟᱹᱲ ᱦᱤᱡᱩᱜ ᱠᱟᱱᱟ᱾ ᱥᱳ ᱱᱚᱜᱼᱚᱭ ᱡᱮ ᱯᱷᱨᱮᱱᱰ, ᱱᱚᱣᱟ ᱠᱟᱨᱚᱱ ᱪᱮᱫ ᱠᱟᱱᱟ? ᱱᱚᱣᱟ ᱨᱮᱱᱟᱜ ᱢᱮᱱ ᱯᱨᱚᱵᱞᱮᱢ ᱪᱮᱫ ᱠᱟᱱᱟ ᱡᱮ ᱢᱤᱫᱴᱮᱱ ᱦᱚᱲ ᱡᱚᱠᱷᱚᱱ ᱥᱴᱟᱨᱴᱤᱝ ᱠᱮᱫᱟᱭ, ᱞᱚᱠᱥᱭᱚ ᱨᱮ ᱛᱟᱲᱟᱢᱮ ᱞᱟᱜᱟᱣ ᱮᱱᱟ, ᱦᱟᱨ ᱠᱟᱫᱟᱢ ᱥᱴᱟᱨᱴᱤᱝ ᱠᱮᱫᱟᱭ, ᱡᱟᱦᱟᱸ ᱨᱮ ᱥᱴᱮᱯ ᱠᱟᱫᱟᱢ ᱥᱴᱟᱨᱴᱤᱝ ᱮ ᱞᱟᱜᱟᱣ ᱮᱱᱟ, ᱵᱟᱴ ᱩᱱᱤ ᱵᱤᱪ ᱨᱟᱥᱛᱟ ᱨᱮ ᱟᱲᱟᱜ ᱠᱟᱛᱮ ᱨᱩᱣᱟᱹᱲ ᱦᱤᱡᱩᱜ ᱠᱟᱱᱟ᱾ ᱠᱟᱨᱚᱱ ᱪᱮᱫ? ᱠᱟᱨᱚᱱ ᱫᱚ ᱯᱷᱨᱮᱱᱰ, ᱠᱤᱪᱷᱩ ᱠᱟᱨᱚᱱ ᱢᱮᱱᱟᱜ ᱟᱠᱟᱫᱟ᱾ ᱥᱳ ᱯᱷᱨᱮᱱᱰ, ᱱᱚᱣᱟ ᱡᱟᱦᱟᱸ ᱠᱟᱨᱚᱱ ᱠᱟᱱᱟ, ᱱᱤᱭᱟᱹ ᱦᱩᱭᱩᱜ ᱠᱟᱱᱟ ᱟᱵᱚ ᱡᱮ ᱞᱚᱠᱥᱭᱚ ᱠᱟᱱ ᱛᱟᱵᱚᱱᱟ, ᱱᱤᱭᱟᱹ ᱞᱚᱠᱥᱭᱚ ᱯᱩᱨᱟᱹ ᱥᱴᱨᱚᱝᱞᱤ ᱵᱟᱹᱱᱩᱜ ᱟᱠᱟᱫ ᱛᱟᱵᱚᱱᱟ᱾ ᱦᱮᱸ ᱯᱷᱨᱮᱱᱰ, ᱠᱟᱨᱚᱱ ᱟᱢᱮᱢ ᱠᱩᱠᱢᱩ ᱠᱟᱫᱟ ᱡᱮ ᱤᱧ ᱞᱟᱭᱤᱯᱷ ᱨᱮ ᱠᱤᱥᱤ ᱵᱷᱤ ᱦᱟᱞᱟᱛ ᱛᱮ ᱡᱟᱦᱟᱸ ᱛᱤᱥ, ᱡᱟᱦᱟᱸ ᱛᱤᱱᱟᱹᱜ ᱜᱮ ᱥᱚᱢᱚᱭ ᱞᱟᱜᱟᱜ, ᱤᱧ ᱡᱩᱫᱤ ᱞᱟᱭᱤᱯᱷ ᱨᱮ ᱵᱟᱧᱪᱟᱣ ᱤᱧ ᱛᱟᱦᱮᱱ, ᱥᱮ ᱤᱧᱟᱹᱜ ᱡᱚᱛᱚ ᱫᱤᱱ ᱥᱚᱢᱚᱭ ᱢᱮᱱᱟᱜ ᱟᱠᱟᱫ, ᱛᱚᱛᱚ ᱫᱤᱱ ᱢᱚᱫᱽᱫᱷᱮ ᱨᱮ ᱤᱧᱟᱹᱜ ᱞᱚᱠᱥᱚ ᱠᱟᱱᱟ, ᱤᱧ ᱢᱤᱫᱴᱮᱱ ᱱᱚᱠᱨᱤᱧ ᱦᱟᱹᱥᱤᱞ ᱜᱮᱭᱟ᱾ ᱦᱮᱸ ᱯᱷᱨᱮᱱᱰ, ᱱᱚᱜᱼᱚᱭ ᱡᱮ ᱢᱤᱫᱴᱮᱱ ᱤᱧᱟᱹᱜ ᱞᱚᱠᱥᱚ, ᱱᱤᱭᱟᱹ ᱥᱟᱹᱨᱤᱜᱮ ᱠᱤ ᱛᱤᱱᱟᱹᱜ ᱜᱟᱱ ᱟᱫᱚ ᱠᱮᱴᱮᱡ ᱜᱮᱛᱤᱧᱟ? ᱟᱨ ᱡᱩᱫᱤ ᱦᱚᱸ ᱠᱮᱴᱮᱡ ᱜᱮᱛᱤᱧᱟ, ᱛᱟᱦᱚᱞᱮ ᱛᱤᱱᱟᱹᱜ ᱜᱟᱱ ᱠᱮᱴᱮᱡ? ᱦᱮᱸ ᱯᱷᱨᱮᱱᱰ, ᱟᱨ ᱱᱚᱜᱼᱚᱭ ᱡᱮ ᱞᱚᱠᱥᱚ ᱢᱮᱱᱟᱜ ᱟᱠᱟᱫᱟ, ᱤᱧᱟᱹᱜ ᱱᱤᱭᱟᱹ ᱞᱚᱠᱥᱚ ᱨᱮ ᱠᱳᱱᱳ ᱰᱮᱴ ᱢᱮᱱᱟᱜ ᱜᱮᱛᱤᱧᱟ ᱠᱤ? ᱚᱨᱛᱷᱟᱛ ᱱᱚᱜᱼᱚᱭ ᱡᱮ ᱢᱤᱫᱴᱮᱱ ᱞᱚᱠᱥᱚ, ᱱᱤᱭᱟᱹ ᱞᱚᱠᱥᱚ ᱟᱢ ᱪᱮᱫ ᱞᱮᱠᱟ ᱟᱫᱷᱟᱨ ᱛᱮᱢ ᱧᱮᱞ ᱠᱟᱫᱟ? ᱚᱨᱛᱷᱟᱛ ᱱᱤᱭᱟᱹ ᱞᱚᱠᱥᱚ ᱟᱢ ᱯᱩᱨᱟᱹ ᱞᱟᱭᱤᱯᱷ ᱫᱷᱚᱨᱮᱢ ᱧᱮᱞ ᱠᱟᱫᱟ, ᱚᱨᱛᱷᱟᱛ ᱞᱟᱭᱤᱯᱷ ᱨᱮ ᱢᱤᱫ ᱫᱷᱚᱢ ᱱᱚᱠᱨᱤ ᱪᱮᱫ ᱞᱮᱠᱟᱱ ᱡᱤᱱᱤᱥ ᱠᱟᱱᱟ, ᱢᱤᱫ ᱫᱷᱚᱢ ᱤᱧ ᱮᱱᱴᱟᱨ ᱞᱮᱜᱟᱭᱟ, ᱚᱱᱟ ᱵᱩᱡᱷᱟᱹᱣ ᱵᱟᱠᱷᱨᱟ ᱟᱢᱟᱜ ᱞᱚᱠᱥᱚ ᱠᱟᱱᱟ ᱪᱟᱹᱠᱨᱤ ᱦᱟᱹᱥᱤᱞ? ᱥᱮ ᱟᱢᱟᱜ ᱞᱚᱠᱥᱚ ᱦᱩᱭᱩᱜ ᱠᱟᱱᱟ ᱡᱮ ᱤᱧᱟᱹᱜ ᱵᱚᱭᱚᱥ ᱱᱤᱛᱚᱜ ᱡᱩᱫᱤ 20 ᱦᱩᱭᱩᱜ ᱠᱟᱱ ᱠᱷᱟᱡ, ᱚᱨᱛᱷᱟᱛ ᱥᱟᱢᱱᱮ ᱱᱮᱠᱥᱴ 25 ᱥᱟᱞ ᱢᱚᱫᱽᱫᱷᱮ ᱨᱮ ᱢᱤᱫᱴᱮᱡ ᱡᱚᱵ ᱤᱧ ᱦᱟᱹᱥᱤᱞᱟ, ᱦᱟᱹᱥᱤᱞ ᱛᱮᱜᱮ ᱦᱩᱭᱩᱜ ᱛᱤᱧᱟᱹ, ᱱᱤᱭᱟᱹ ᱠᱟᱱᱟ ᱤᱧᱟᱹᱜ ᱞᱚᱠᱥᱚ᱾ ᱚᱨᱛᱷᱟᱛ 25 ᱥᱟᱞ ᱢᱚᱫᱽᱫᱷᱮ ᱨᱮ ᱤᱧᱟᱹᱜ ᱱᱤᱭᱟᱹ ᱡᱚᱵ ᱤᱧ ᱦᱟᱹᱥᱤᱞᱟ, ᱱᱤᱭᱟᱹ ᱤᱧᱟᱹᱜ ᱞᱚᱠᱥᱚ, ᱥᱴᱨᱚᱝᱞᱤ ᱞᱚᱠᱥᱚ᱾ ᱦᱮᱸ ᱯᱷᱨᱮᱱᱰ, ᱚᱨᱛᱷᱟᱛ ᱱᱤᱭᱟᱹ ᱞᱚᱠᱥᱚ ᱛᱚᱛᱚᱠᱷᱚᱱ ᱜᱮ ᱵᱟᱵᱚᱱ ᱯᱩᱨᱚᱱ ᱫᱟᱲᱮᱭᱟᱜᱼᱟ, ᱡᱚᱛᱚᱠᱷᱚᱱ ᱯᱚᱨᱡᱚᱱᱛᱚ ᱱᱤᱭᱟᱹ ᱞᱚᱠᱥᱚ ᱟᱵᱚ ᱦᱟᱛᱮ ᱠᱚᱞᱚᱢᱮ, ᱠᱷᱟᱛᱟ ᱠᱚᱞᱚᱢ ᱨᱮ ᱵᱟᱵᱚᱱ ᱮᱱᱴᱨᱤᱭᱟ᱾ ᱥᱳ ᱯᱷᱨᱮᱱᱰ, ᱠᱷᱟᱛᱟ ᱠᱚᱞᱚᱢ ᱨᱮ ᱞᱟᱥᱴ ᱢᱤᱫᱴᱮᱡ ᱯᱷᱤᱠᱥᱰ ᱰᱮᱴ ᱵᱟᱵᱚᱱ ᱮᱢᱟ, ᱚᱱᱟ ᱥᱚᱸᱜᱮ ᱥᱚᱸᱜᱮ ᱛᱮ ᱟᱵᱚ ᱡᱮ ᱪᱮᱫ ᱨᱮ ᱤᱧᱟᱹᱜ ᱯᱟᱨᱯᱟᱥ ᱪᱮᱫ ᱠᱟᱱᱟ, ᱤᱧᱟᱹᱜ ᱯᱟᱨᱯᱟᱥ, ᱱᱚᱣᱟ ᱦᱟᱹᱥᱤᱞ ᱨᱮᱱᱟᱜ ᱯᱟᱨᱯᱟᱥ ᱪᱮᱫ ᱠᱟᱱᱟ, ᱤᱧᱟᱹᱜ ᱞᱚᱠᱥᱚ ᱪᱮᱫ ᱠᱟᱱᱟ, ᱚᱱᱟ ᱞᱚᱠᱥᱚ ᱡᱚᱛᱚᱠᱷᱚᱱ ᱯᱚᱨᱡᱚᱱᱛᱚ ᱢᱤᱫᱴᱮᱡ ᱰᱮᱴ ᱥᱚᱸᱜᱮ ᱛᱮ ᱵᱟᱹᱧ ᱮᱱᱴᱨᱤᱭᱟ᱾ ᱥᱳ ᱯᱷᱨᱮᱱᱰ, ᱤᱢᱤᱰᱤᱭᱮᱴᱞᱤ ᱱᱤᱛᱚᱜ ᱜᱮ ᱟᱢᱟᱜ ᱡᱟᱦᱟᱸ ᱞᱚᱠᱥᱚ ᱠᱟᱱᱟ, ᱚᱱᱟ ᱞᱚᱠᱥᱚ ᱨᱮ ᱟᱢ ᱤᱢᱤᱰᱤᱭᱮᱴᱞᱤ ᱢᱤᱫᱴᱮᱱ ᱴᱟᱨᱜᱮᱴ ᱦᱟᱛᱟᱣ ᱢᱮ, ᱛᱤᱥᱮᱢ ᱦᱟᱹᱥᱤᱞ ᱫᱟ ᱚᱱᱟ ᱞᱚᱠᱥᱚ, ᱚᱨᱛᱷᱟᱛ ᱛᱤᱥ ᱢᱚᱫᱽᱫᱷᱮ ᱚᱱᱟ ᱞᱚᱠᱥᱚ ᱨᱮ ᱯᱳᱸᱪᱷᱟᱜ ᱮᱢ ᱜᱚᱴᱟᱭᱮᱫᱟ᱾ ᱚᱨᱛᱷᱟᱛ ᱤᱢᱤᱰᱤᱭᱮᱴᱞᱤ ᱱᱤᱛᱚᱜ ᱜᱮ ᱰᱮᱴ ᱞᱟᱜᱟᱣ ᱢᱮ, ᱛᱟᱹᱨᱤᱠᱷ ᱞᱟᱜᱟᱣ ᱢᱮ, ᱥᱟᱞ ᱞᱟᱜᱟᱣ ᱢᱮ, ᱤᱭᱟᱨ ᱞᱟᱜᱟᱣ ᱢᱮ, ᱡᱩᱫᱤᱢ ᱫᱟᱲᱮᱭᱟᱜ ᱠᱷᱟᱡ ᱰᱮᱴ ᱦᱚᱸᱢ ᱞᱟᱜᱟᱣ, ᱰᱮ ᱦᱚᱸᱢ ᱞᱟᱜᱟᱣ ᱫᱟᱲᱮᱭᱟᱜᱼᱟ᱾ ᱥᱳ ᱯᱷᱨᱮᱱᱰ, ᱚᱱᱟ ᱥᱚᱸᱜᱮ ᱥᱚᱸᱜᱮ ᱛᱮ ᱟᱢ ᱪᱮᱫ ᱞᱚᱠᱥᱚ ᱨᱮᱢ ᱦᱟᱹᱥᱤᱞ ᱯᱳᱸᱪᱷᱟᱜ ᱠᱟᱱᱟ, ᱚᱱᱟ ᱟᱢ ᱤᱢᱤᱰᱤᱭᱮᱴᱞᱤ ᱤᱱᱯᱩᱴ ᱛᱟᱢ᱾ ᱱᱚᱜᱼᱚᱭ ᱡᱮ ᱢᱤᱫᱴᱮᱡ ᱡᱤᱱᱤᱥ ᱤᱧ ᱞᱟᱹᱭ ᱠᱮᱫᱟ ᱡᱮ ᱠᱷᱟᱛᱟ ᱠᱚᱞᱚᱢ ᱨᱮ ᱟᱢᱟᱜ ᱱᱚᱣᱟ ᱞᱚᱠᱥᱚ ᱤᱱᱯᱩᱴ ᱛᱟᱢ, ᱱᱚᱣᱟ ᱛᱚᱛᱛᱷᱚ ᱤᱱᱯᱩᱴ ᱢᱮ᱾ ᱱᱤᱭᱟᱹ ᱟᱢᱟᱜ ᱫᱷᱮᱭᱟᱱ ᱨᱮ ᱦᱩᱭ ᱫᱟᱲᱮᱭᱟᱜᱼᱟ ᱟᱹᱰᱤ ᱠᱟᱹᱴᱤᱡ ᱢᱤᱫᱴᱮᱱ ᱡᱤᱱᱤᱥ, ᱵᱟᱴ ᱱᱤᱭᱟᱹ ᱠᱟᱹᱴᱤᱡ ᱡᱤᱱᱤᱥ ᱟᱢᱟᱜ ᱞᱟᱭᱤᱯᱷ ᱨᱮ ᱛᱤᱱᱟᱹᱜ ᱞᱟᱹᱴᱩ ᱤᱢᱯᱮᱠᱴ ᱮ ᱜᱤᱰᱤ ᱫᱟᱲᱮᱭᱟᱜᱼᱟ, ᱱᱤᱭᱟᱹ ᱟᱢ ᱵᱟᱢ ᱪᱤᱱᱛᱟᱹ ᱫᱟᱲᱮᱭᱟᱜᱼᱟ ᱯᱷᱨᱮᱱᱰ᱾ ᱦᱮᱸ ᱯᱷᱨᱮᱱᱰ, ᱚᱨᱛᱷᱟᱛ ᱟᱢ ᱡᱩᱫᱤᱢ ᱢᱮᱱᱟ ᱡᱮ ᱱᱤᱭᱟᱹ ᱡᱤᱱᱤᱥ ᱢᱤᱫᱴᱮᱱ ᱟᱹᱰᱤ ᱥᱩᱠᱠᱷᱚ ᱯᱟᱨᱟ ᱡᱤᱱᱤᱥ ᱠᱟᱱᱟ, ᱠᱟᱹᱴᱤᱡ ᱯᱟᱨᱟ ᱡᱤᱱᱤᱥ ᱠᱟᱱᱟ, ᱚᱨᱛᱷᱟᱛ ᱤᱧᱟᱹᱜ ᱦᱟᱨᱰ ᱣᱟᱨᱠ ᱜᱮ ᱞᱟᱹᱴᱩ ᱠᱟᱱᱟ, ᱚᱨᱛᱷᱟᱛ ᱤᱧᱟᱹᱜ ᱞᱟᱭᱤᱯᱷ ᱨᱮ ᱯᱳᱸᱪᱷᱟᱜ ᱵᱟᱠᱷᱨᱟ ᱛᱮ ᱤᱧᱟᱹᱜ ᱦᱟᱨᱰ ᱣᱟᱨᱠ ᱜᱮ, ᱤᱧᱟᱹᱜ ᱢᱮᱦᱱᱚᱛᱤ ᱡᱟᱦᱟᱸ ᱠᱟᱱᱟ, ᱚᱱᱟ ᱜᱮ ᱡᱚᱛᱚ ᱠᱷᱚᱱ ᱞᱟᱹᱴᱩ ᱠᱟᱱᱟ᱾ ᱥᱳ ᱯᱷᱨᱮᱱᱰ, ᱟᱢ ᱫᱚ ᱚᱱᱟ ᱫᱚ ᱜᱟᱞᱟᱛ ᱮᱢ ᱪᱤᱱᱛᱟᱹ ᱠᱟᱱᱟ᱾ ᱠᱟᱨᱚᱱ ᱡᱩᱫᱤ ᱞᱟᱭᱤᱯᱷ ᱨᱮ ᱦᱟᱨᱰ ᱣᱟᱨᱠ ᱜᱮ ᱡᱚᱛᱚ ᱞᱟᱹᱴᱩ ᱛᱟᱦᱮᱱ ᱠᱷᱟᱡ, ᱥᱮ ᱟᱢᱟᱜ ᱡᱟ ᱢᱮᱦᱱᱚᱛᱤ ᱚᱱᱟ ᱜᱮ ᱡᱚᱛᱚ ᱠᱷᱚᱱ ᱞᱟᱹᱴᱩ ᱛᱟᱦᱮᱱ ᱠᱷᱟᱡ, ᱛᱟᱦᱞᱮ ᱞᱟᱭᱤᱯᱷ ᱨᱮ ᱱᱤᱛᱚᱜ ᱦᱟᱹᱵᱤᱡ ᱛᱮ ᱡᱟ ᱦᱚᱲ ᱠᱚ ᱦᱟᱨᱰ ᱣᱟᱨᱠ ᱫᱟ, ᱡᱟ ᱦᱚᱲ ᱢᱟᱴᱷᱮ ᱜᱷᱟᱴᱮ ᱵᱤᱵᱷᱤᱱᱱᱚ ᱡᱟᱭᱜᱟ ᱨᱮᱠᱚ ᱢᱮᱦᱱᱚᱛ ᱫᱟ, ᱚᱱᱟ ᱜᱮ ᱡᱩᱫᱤ ᱞᱟᱹᱴᱩ ᱦᱩᱭ ᱞᱮᱱ ᱠᱷᱟᱡ, ᱛᱟᱦᱞᱮ ᱢᱟᱴᱷᱮ ᱜᱷᱟᱴᱮ ᱢᱮᱦᱱᱚᱛ ᱵᱟᱞᱟ ᱮᱛᱚᱠᱷᱚᱱ ᱯᱚᱨᱡᱚᱱᱛᱚ ᱵᱚᱲᱚ ᱞᱳᱠ ᱠᱚ ᱦᱩᱭ ᱫᱟᱲᱮᱭᱟᱜᱼᱟ᱾ ᱦᱮᱸ ᱯᱷᱨᱮᱱᱰ, ᱟᱢᱟᱜ ᱱᱚᱡᱚᱨ ᱨᱮ ᱛᱤᱱᱟᱹᱜ ᱢᱮᱱᱟᱜ ᱟᱠᱟᱫ ᱠᱚᱣᱟ ᱱᱤᱛᱚᱜ ᱦᱟᱹᱵᱤᱡ ᱛᱮ ᱡᱮ ᱢᱟᱴᱷᱮ ᱜᱷᱟᱴᱮ ᱵᱤᱵᱷᱤᱱᱱᱚ ᱡᱟᱭᱜᱟ ᱨᱮ ᱠᱟᱹᱢᱤ, ᱟᱹᱰᱤ ᱢᱮᱦᱱᱚᱛᱤ ᱠᱟᱹᱢᱤ ᱣᱟᱞᱟ ᱦᱚᱲ ᱠᱟᱱᱟ ᱠᱚ, ᱢᱮᱦᱱᱚᱛᱤ ᱦᱟᱨᱰ ᱣᱟᱨᱠ ᱣᱟᱞᱟ ᱠᱚ ᱦᱚᱲ ᱠᱟᱱᱟ ᱠᱚ, ᱛᱤᱱᱟᱹᱜ ᱜᱟᱱ ᱥᱟᱠᱥᱮᱥᱯᱷᱩᱞ ᱨᱟᱥᱛᱟ ᱨᱮ ᱢᱮᱱᱟᱜ ᱟᱠᱟᱫ ᱠᱚᱣᱟ ᱥᱮ ᱛᱤᱱᱟᱹᱜ ᱜᱟᱱ ᱠᱚ ᱞᱟᱦᱟᱣ ᱠᱟᱱᱟ ᱟᱢᱟᱜ ᱱᱚᱡᱚᱨ ᱨᱮ ᱯᱷᱨᱮᱱᱰ? ᱡᱩᱫᱤ ᱟᱢᱟᱜ ᱱᱚᱡᱚᱨ ᱨᱮ ᱢᱮᱱᱟᱜ ᱠᱚ ᱠᱷᱟᱡ, ᱛᱟᱦᱚᱞᱮ ᱵᱩᱡᱷᱟᱹᱣ ᱢᱮ ᱚᱱᱟᱜᱮ ᱥᱟᱹᱦᱤ ᱨᱟᱥᱛᱟ ᱠᱟᱱᱟ᱾ ᱟᱨ ᱡᱩᱫᱤ ᱟᱢᱟᱜ ᱱᱚᱡᱚᱨ ᱨᱮ ᱵᱟᱹᱱᱩᱜ ᱠᱟᱜ ᱠᱚᱣᱟ ᱡᱮ ᱢᱮᱦᱱᱚᱛᱤ ᱦᱟᱨᱰ ᱣᱟᱨᱠ ᱣᱟᱞᱟ ᱴᱚᱯ ᱡᱟᱭᱜᱟ ᱨᱮᱠᱚ ᱯᱳᱸᱣᱪᱷᱟᱣ ᱠᱟᱱᱟ, ᱛᱟᱦᱚᱞᱮ ᱟᱢ ᱤᱢᱤᱰᱤᱭᱮᱴᱞᱤ ᱱᱤᱭᱟᱹ ᱟᱢᱟᱜ ᱡᱮ ᱞᱟᱠᱥᱟ ᱴᱟᱨᱜᱮᱴ ᱮᱢ ᱫᱚᱦᱚ ᱠᱮᱫᱟ, ᱱᱤᱭᱟᱹ ᱴᱟᱨᱜᱮᱴ ᱩᱯᱚᱨ ᱨᱮ ᱯᱷᱳᱠᱟᱥ ᱢᱮ᱾ ᱦᱮᱸ ᱯᱷᱨᱮᱱᱰ, ᱠᱟᱨᱚᱱ ᱢᱤᱫᱴᱮᱱ ᱠᱟᱹᱴᱤᱡ ᱠᱟᱹᱴᱤᱡ ᱡᱤᱱᱤᱥ ᱟᱞᱚᱢ ᱱᱮᱜᱽᱞᱮᱠᱴᱟ᱾ ᱢᱤᱫᱴᱮᱱ ᱠᱟᱹᱴᱤᱡ ᱠᱟᱹᱴᱤᱡ ᱡᱤᱱᱤᱥ ᱜᱮ ᱟᱭᱢᱟ ᱠᱤᱪᱷᱩ ᱡᱤᱱᱤᱥ ᱮ ᱪᱮᱧᱡᱽ ᱫᱟᱲᱮᱭᱟᱜᱼᱟ᱾ ᱚᱨᱛᱷᱟᱛ ᱢᱤᱫᱴᱮᱱ ᱠᱟᱹᱴᱤᱡ ᱠᱟᱹᱴᱤᱡ ᱡᱤᱱᱤᱥ ᱡᱚᱠᱷᱚᱱ ᱠᱚᱱᱴᱤᱱᱤᱭᱩ ᱵᱮᱥᱤᱥ ᱛᱮ ᱪᱟᱞᱟᱜᱼᱟ, ᱡᱚᱠᱷᱚᱱ ᱦᱟᱨ ᱨᱳᱡᱽ ᱪᱟᱞᱟᱜᱼᱟ, ᱡᱚᱠᱷᱚᱱ ᱠᱚᱱᱥᱤᱥᱴᱮᱱᱥᱤ ᱵᱮᱥᱤᱥ ᱛᱮ ᱪᱟᱞᱟᱜᱼᱟ, ᱚᱴᱳᱢᱮᱴᱤᱠ ᱠᱤᱱᱛᱩ ᱚᱱᱟ ᱟᱹᱰᱤ ᱞᱟᱹᱴᱩ ᱟᱠᱟᱨ ᱛᱮ ᱫᱷᱟᱨᱚᱱᱚᱜᱼᱟ᱾ ᱡᱮ ᱠᱚᱱᱴᱤᱱᱤᱭᱩ ᱵᱮᱥᱤᱥ ᱛᱮ ᱡᱟᱦᱟᱸ ᱡᱤᱱᱤᱥ ᱠᱚᱨᱟᱜᱼᱟ, ᱚᱱᱟ ᱠᱚᱱᱴᱤᱱᱤᱭᱩ ᱵᱮᱥᱤᱥ ᱛᱮ ᱢᱤᱫᱴᱮᱱ ᱡᱤᱱᱤᱥ ᱟᱭᱢᱟ ᱞᱟᱹᱴᱩ ᱡᱤᱱᱤᱥᱮ ᱵᱮᱱᱟᱣ ᱫᱟᱲᱮᱭᱟᱜᱼᱟ᱾ ᱠᱟᱹᱴᱤᱡ ᱯᱟᱲᱟ ᱫᱟᱜ ᱨᱮᱱᱟᱜ ᱴᱷᱚᱯ ᱦᱚᱸ ᱡᱩᱫᱤ ᱞᱟᱜᱟᱛᱟᱨ ᱢᱤᱫᱴᱮᱱ ᱠᱚᱱᱴᱤᱱᱤᱭᱩ ᱡᱚᱨᱚ ᱞᱮᱱᱠᱷᱟᱱ ᱢᱤᱫᱴᱮᱱ ᱠᱮᱴᱮᱡ ᱡᱟᱭᱜᱟ ᱨᱮᱦᱚᱸ, ᱛᱟᱦᱞᱮ ᱞᱟᱜᱟᱛᱟᱨ day by day, month by month, year by year ᱡᱩᱫᱤ ᱠᱚᱱᱴᱤᱱᱤᱭᱩ ᱵᱚᱪᱷᱚᱨ ᱠᱮ ᱵᱚᱪᱷᱚᱨ ᱡᱩᱫᱤ ᱡᱚᱨᱚ ᱪᱟᱞᱟᱣ ᱞᱮᱱᱠᱷᱟᱱ, ᱛᱟᱦᱞᱮ ᱚᱱᱟ ᱡᱟᱦᱟᱸ ᱛᱤᱱᱟᱹᱜ ᱠᱮᱴᱮᱡ ᱯᱟᱲᱟ ᱡᱤᱱᱤᱥ ᱦᱩᱭᱩᱜ, ᱴᱷᱮᱱ ᱞᱟᱜᱟᱛᱟᱨ ᱠᱚᱨᱟᱣ ᱠᱷᱟᱹᱛᱤᱨ ᱛᱮ ᱚᱱᱟ ᱠᱮᱴᱮᱡ ᱡᱤᱱᱤᱥ ᱦᱚᱸ ᱠᱷᱚᱭ ᱦᱩᱭᱩᱜᱼᱟ᱾ ᱦᱮᱸ ᱯᱷᱨᱮᱱᱰ, ᱱᱚᱜᱼᱚᱭ ᱡᱮ ᱢᱤᱫᱴᱮᱡ ᱡᱤᱱᱤᱥ ᱡᱮ ᱠᱚᱱᱴᱤᱱᱤᱭᱩ ᱚᱠᱟ ᱡᱤᱱᱤᱥᱮᱢ ᱠᱚᱨᱟᱣᱟ, ᱚᱱᱟ ᱡᱤᱱᱤᱥ ᱨᱮ ᱨᱟᱴᱴᱟᱢ ᱢᱟᱨᱟᱣ ᱩᱛᱟᱹᱨᱟ, ᱚᱱᱟ ᱡᱤᱱᱤᱥ ᱨᱮ ᱚᱴᱳᱢᱮᱴᱤᱠ ᱟᱢᱟᱜ ᱤᱯᱷᱮᱠᱴ ᱮ ᱜᱤᱰᱤᱭᱟ᱾ ᱚᱨᱛᱷᱟᱛ ᱚᱠᱟ ᱡᱤᱱᱤᱥ ᱡᱟᱦᱟᱸ ᱛᱤᱱᱟᱹᱜ ᱠᱮᱴᱮᱡ ᱜᱮ, ᱡᱟᱦᱟᱸ ᱛᱤᱱᱟᱹᱜ ᱟᱢᱟᱜ ᱢᱚᱱᱮ ᱦᱩᱭᱩᱜ ᱠᱟᱱᱟ ᱦᱮᱵᱤ ᱦᱟᱨᱰ ᱜᱮᱭᱟ, ᱚᱨᱛᱷᱟᱛ ᱟᱢᱟᱜ ᱠᱤᱪᱷᱩ ᱫᱤᱱ ᱯᱚᱨᱮᱢ ᱧᱮᱞᱟ ᱚᱱᱟ ᱡᱤᱱᱤᱥ ᱚᱴᱳᱢᱮᱴᱤᱠᱞᱤ ᱤᱡᱤᱜ ᱠᱟᱱᱟ᱾ ᱥᱳ ᱯᱷᱨᱮᱱᱰ, ᱟᱢᱟᱜ ᱢᱚᱱᱮ ᱦᱩᱭᱩᱜ ᱠᱟᱱᱟ ᱱᱤᱛᱚᱜ ᱦᱚᱭᱛᱳ ᱞᱟᱭᱤᱯᱷ ᱟᱹᱰᱤ ᱦᱟᱨᱰ ᱜᱮᱭᱟ, ᱞᱟᱭᱤᱯᱷ ᱨᱮ ᱴᱟᱠᱟ ᱠᱟᱢᱟᱣ ᱟᱹᱰᱤ ᱦᱟᱨᱰ ᱜᱮᱭᱟ, ᱞᱟᱭᱤᱯᱷ ᱨᱮ ᱯᱟᱨᱥᱚᱱᱟᱞᱤᱴᱤ ᱵᱮᱱᱟᱣ ᱟᱹᱰᱤ ᱦᱟᱨᱰ ᱜᱮᱭᱟ, ᱟᱹᱰᱤ ᱠᱚᱴᱷᱤᱱ ᱜᱮᱭᱟ, ᱞᱟᱭᱤᱯᱷ ᱨᱮ ᱠᱳᱱᱳ ᱠᱤᱪᱷᱩ ᱦᱟᱥᱤᱞ ᱟᱹᱰᱤ ᱢᱩᱥᱠᱤᱞ ᱜᱮᱭᱟ, ᱞᱟᱭᱤᱯᱷ ᱨᱮ ᱠᱚᱱᱴᱤᱱᱤᱭᱩᱴᱤ ᱢᱤᱫᱴᱮᱡ ᱡᱤᱱᱤᱥ ᱞᱟᱜᱟᱛᱟᱨ ᱢᱤᱫᱴᱮᱡ ᱡᱤᱱᱤᱥ ᱠᱚᱨᱟᱣ ᱟᱹᱰᱤ ᱢᱩᱥᱠᱤᱞ ᱜᱮᱭᱟ᱾ ᱥᱳ ᱯᱷᱨᱮᱱᱰ, ᱱᱤᱭᱟᱹ ᱫᱚ ᱟᱢ ᱜᱟᱞᱟᱛ ᱮᱢ ᱪᱤᱱᱛᱟᱹᱜ ᱠᱟᱱᱟ᱾ ᱥᱳ ᱯᱷᱨᱮᱱᱰ, ᱞᱟᱭᱤᱯᱷ ᱨᱮ ᱱᱚᱝᱠᱟᱱ ᱟᱭᱢᱟ ᱟᱭᱢᱟ ᱮᱠᱡᱟᱢᱯᱚᱞ ᱢᱮᱱᱟᱜ ᱠᱟᱫᱟ ᱡᱮ ᱡᱟᱦᱟᱸ ᱡᱤᱱᱤᱥ ᱞᱟᱜᱟᱛᱟᱨ ᱠᱚ ᱠᱚᱨᱟᱣ ᱠᱟᱫᱟ, ᱚᱱᱟ ᱡᱤᱱᱤᱥ ᱟᱭᱢᱟ ᱟᱭᱢᱟ ᱟᱹᱰᱤ ᱤᱡᱤ ᱩᱱᱠᱩ ᱠᱚ ᱦᱟᱥᱤᱞ ᱠᱟᱫᱟ᱾ ᱢᱤᱫᱴᱮᱡ ᱠᱟᱹᱦᱱᱤ ᱢᱮᱱᱟᱜ ᱠᱟᱫᱟ ᱫᱚᱥᱨᱚᱛᱷ ᱢᱟᱹᱡᱷᱤᱭᱟᱜ ᱠᱟᱹᱦᱱᱤ᱾ ᱱᱤᱭᱟᱹ ᱮᱠᱪᱩᱭᱮᱞᱤ ᱠᱟᱹᱦᱱᱤ ᱫᱚ ᱵᱟᱝ ᱠᱟᱱᱟ ᱯᱷᱨᱮᱱᱰ, ᱱᱤᱭᱟᱹ ᱫᱚ ᱢᱤᱫᱴᱮᱱ ᱦᱟᱹᱠᱤᱠᱟᱛ ᱠᱟᱱᱟ᱾ ᱠᱟᱨᱚᱱ ᱩᱱᱤ ᱟᱡ ᱨᱮᱱ ᱣᱟᱭᱤᱯᱷ ᱵᱟᱠᱷᱨᱟ ᱛᱮ ᱡᱮ ᱠᱚᱥᱴᱚᱭ ᱵᱚᱦᱚᱱ ᱞᱮᱫᱟ ᱥᱮ ᱡᱮ ᱠᱚᱥᱴᱚᱭ ᱧᱟᱢ ᱞᱮᱫᱟ, ᱚᱱᱟ ᱠᱚᱥᱴᱚ ᱩᱱᱤ ᱪᱤᱱᱛᱟᱹ ᱞᱮᱫᱟ ᱡᱟᱛᱮ ᱞᱟᱭᱤᱯᱷ ᱨᱮ ᱟᱨ ᱡᱟ ᱫᱩᱱᱤᱭᱟᱹ ᱨᱮᱱ ᱦᱚᱲ ᱢᱮᱱᱟᱜ ᱠᱚ ᱚᱱᱟ ᱠᱚᱥᱴᱚ ᱡᱟᱛᱮ ᱵᱟᱝ᱾ ᱥᱳ ᱯᱷᱨᱮᱱᱰ, ᱦᱟᱨ ᱪᱮᱞᱮᱧᱡᱽ ᱟᱵᱚᱱ ᱮᱠᱥᱮᱯᱴᱟ, ᱦᱟᱨ ᱪᱮᱞᱮᱧᱡᱽ ᱟᱵᱚᱱ ᱢᱚᱠᱟᱵᱤᱞᱟᱭᱟ, ᱦᱟᱨ ᱪᱮᱞᱮᱧᱡᱽ ᱟᱵᱚ ᱮᱠᱥᱮᱯᱴ ᱠᱟᱛᱮ ᱵᱚᱱ ᱞᱟᱦᱟᱜᱼᱟ, ᱦᱟᱨ ᱪᱮᱞᱮᱧᱡᱽ ᱟᱵᱚ ᱠᱚᱫᱚᱢ ᱴᱟᱯᱠᱟᱣ ᱠᱟᱛᱮ ᱵᱚᱱ ᱛᱟᱵᱚᱜᱼᱟ᱾ ᱥᱳ ᱯᱷᱨᱮᱱᱰ, ᱡᱟᱦᱟᱸ ᱨᱮ ᱴᱷᱚᱠᱟᱨ ᱢᱮᱱᱟᱜ ᱠᱟᱫᱟ ᱚᱸᱰᱮ ᱜᱮ ᱡᱤᱱᱫᱮᱜᱤ ᱨᱮ ᱢᱟᱡᱟ ᱫᱚ ᱢᱮᱱᱟᱜ ᱠᱟᱫᱟ, ᱡᱟᱦᱟᱸ ᱨᱮ ᱴᱷᱚᱠᱚᱨ ᱵᱟᱹᱱᱩᱜ ᱠᱟᱫᱟ ᱚᱱᱟ ᱨᱮ ᱡᱤᱱᱫᱮᱜᱤ ᱨᱮᱱᱟᱜ ᱢᱟᱡᱟ ᱜᱮ ᱵᱟᱹᱱᱩᱜ᱾